ᱞᱤᱞᱤ ᱵᱤᱪᱤ ᱫᱷᱟᱹᱨᱛᱤ ᱯᱩᱨᱤ ᱨᱮ, ᱥᱩᱜᱩᱲ ᱥᱩᱜᱩᱲ ᱢᱟᱱᱣᱟ ᱢᱩᱫᱽ ᱨᱮ᱾ ᱦᱟᱭ ᱤᱭᱩᱴᱩᱵᱽ ᱜᱟᱛᱮ ᱠᱚ, ᱟᱯᱮ ᱥᱟᱱᱟᱢ ᱠᱚ ᱤᱧ ᱥᱮᱫ ᱠᱷᱚᱱ ᱟᱭᱢᱟ ᱟᱭᱢᱟ ᱡᱚᱦᱟᱨ᱾ ᱟᱨ ᱟᱥᱚᱜ ᱠᱟᱹᱱᱟᱹᱧ ᱯᱟᱥᱮᱡ ᱟᱯᱮ ᱦᱚᱸᱯᱮ ᱢᱚᱡᱽ ᱜᱮᱭᱟ ᱟᱨ ᱤᱧ ᱦᱚᱸᱧ ᱢᱚᱡᱽ ᱜᱮᱭᱟ᱾ ᱛᱚᱵᱮ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱟᱹᱰᱤ ᱤᱱᱴᱟᱨᱮᱥᱴᱤᱝ ᱵᱷᱤᱰᱤᱭᱳ ᱜᱮ, ᱚᱠᱟ ᱫᱚ ᱞᱟᱦᱟᱨᱮ ᱟᱭᱢᱟ ᱟᱭᱢᱟ ᱵᱷᱤᱰᱤᱭᱳᱧ ᱵᱮᱱᱟᱣ ᱵᱟᱲᱟ ᱟᱠᱟᱫᱟ, ᱚᱠᱚᱭ ᱫᱚ ᱥᱤᱝᱜᱟᱨ ᱵᱟᱨᱮᱛᱮ᱾ ᱚᱱᱠᱟᱱᱟᱜ ᱵᱷᱤᱰᱤᱭᱳ ᱠᱟᱱ ᱜᱮᱭᱟ᱾ ᱢᱤᱫᱴᱮᱱ ᱱᱟᱣᱟ ᱥᱤᱝᱜᱟᱨᱤᱧ ᱧᱟᱢ ᱠᱟᱫᱮᱭᱟ, ᱱᱩᱭ ᱦᱚᱸ ᱟᱹᱰᱤ ᱦᱤᱴ ᱦᱤᱴ ᱥᱮᱨᱮᱧ ᱜᱮ ᱮᱢ ᱠᱟᱫᱟ ᱱᱚᱣᱟ ᱥᱟᱱᱛᱷᱟᱞᱤ ᱤᱱᱰᱟᱥᱴᱨᱤ ᱨᱮ᱾ ᱟᱫᱚ ᱚᱱᱟ ᱤᱭᱟᱹᱛᱮ ᱢᱚᱱᱮ ᱠᱮᱫᱟ ᱡᱮ ᱱᱩᱭ ᱥᱤᱝᱜᱟᱨᱟᱜ ᱛᱷᱚᱲᱟ ᱚᱲᱟᱜ ᱫᱤᱥᱚᱢ ᱦᱚᱸᱧ ᱩᱫᱩᱜ ᱠᱟᱜ ᱞᱮᱜᱮ᱾ ᱟᱫᱚ ᱯᱷᱨᱮᱱᱰᱥ, ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱯᱮ ᱟᱨ ᱥᱩᱨ ᱨᱮ ᱢᱮᱱᱟᱜ ᱵᱮᱞ ᱟᱭᱠᱚᱱ ᱦᱚᱸ ᱠᱞᱤᱠ ᱯᱮ, ᱡᱮᱢᱚᱱ ᱱᱚᱝᱠᱟ ᱜᱮ ᱱᱟᱣᱟ ᱱᱟᱣᱟ ᱵᱷᱤᱰᱤᱭᱳ ᱡᱚᱛᱚ ᱠᱷᱚᱱ ᱞᱟᱦᱟᱨᱮ ᱟᱯᱮ ᱯᱮ ᱧᱟᱢ᱾ ᱟᱨ ᱱᱚᱣᱟ ᱵᱷᱤᱰᱤᱭᱳ ᱢᱚᱡᱽ ᱯᱮ ᱟᱹᱭᱠᱟᱹᱣ ᱞᱮᱠᱷᱟᱡ ᱞᱟᱭᱤᱠ ᱯᱮ ᱟᱨ ᱞᱟᱛᱟᱨ ᱨᱮ ᱠᱚᱢᱮᱱᱴ ᱯᱮ ᱟᱨ ᱟᱯᱱᱟᱨ ᱨᱮᱱ ᱜᱟᱛᱮ ᱠᱚ ᱴᱷᱮᱱ ᱥᱮᱭᱟᱨ ᱯᱮ, ᱡᱮᱢᱚᱱ ᱩᱱᱠᱩ ᱦᱚᱸ ᱱᱩᱭᱟᱜ ᱟᱹᱛᱩ ᱫᱤᱥᱚᱢ ᱠᱚ ᱵᱟᱲᱟᱭ ᱫᱟᱲᱮᱭᱟᱜ᱾ ᱛᱚᱵᱮ ᱯᱷᱨᱮᱱᱰᱥ, ᱱᱩᱭᱟᱜ ᱧᱩᱛᱩᱢ ᱫᱚ ᱦᱩᱭᱩᱜ ᱠᱟᱱᱟ ᱥᱩᱥᱤᱞ ᱦᱮᱢᱵᱨᱚᱢ᱾ ᱱᱩᱭ ᱦᱚᱸ ᱱᱚᱣᱟ ᱥᱟᱱᱛᱷᱟᱞᱤ ᱤᱱᱰᱟᱥᱴᱨᱤ ᱨᱮ ᱟᱭᱟᱜ ᱯᱷᱟᱨᱥᱴ ᱥᱮᱨᱮᱧ ᱠᱷᱚᱡ ᱜᱮ ᱱᱚᱣᱟ ᱫᱤᱥᱚᱢ ᱩᱲᱤᱥᱥᱟ ᱵᱮᱝᱜᱚᱞ ᱮ ᱵᱤᱞᱵᱤᱞᱟᱹᱣ ᱠᱮᱫᱟ᱾ ᱟᱨ ᱥᱩᱥᱤᱞ ᱦᱮᱢᱵᱨᱚᱢᱟᱜ ᱧᱩᱛᱩᱢ ᱜᱚᱴᱟ ᱫᱤᱥᱚᱢ ᱨᱮ ᱯᱟᱥᱱᱟᱣ ᱮᱱᱟ᱾ ᱥᱮ ᱟᱭᱢᱟ ᱦᱚᱲ ᱵᱟᱯᱮ ᱵᱟᱲᱟᱭ ᱠᱟᱫᱮᱭᱟ ᱱᱩᱭ ᱚᱠᱟᱴᱟᱜ ᱮ ᱥᱮᱨᱮᱧ ᱠᱟᱫᱟ᱾ ᱛᱚᱵᱮ ᱫᱮᱞᱟ ᱩᱱᱤᱭᱟᱜ ᱥᱮᱨᱮᱧ ᱛᱷᱚᱲᱟ ᱜᱟᱱ ᱵᱚᱱ ᱟᱸᱡᱚᱢ ᱠᱟᱜ ᱞᱮᱜᱮ᱾ ᱞᱤᱞᱤ ᱵᱤᱪᱤ ᱫᱷᱟᱹᱨᱛᱤ ᱯᱩᱨᱤ ᱨᱮ, ᱥᱩᱜᱩᱲ ᱥᱩᱜᱩᱲ ᱢᱟᱱᱣᱟ ᱢᱩᱫᱽ ᱨᱮ, ᱟᱹᱫᱤᱵᱟᱹᱥᱤ ᱜᱮᱵᱚᱱ ᱦᱟᱞᱮ ᱰᱟᱞᱮ, ᱟᱹᱫᱤᱵᱟᱹᱥᱤ ᱜᱮᱵᱚᱱ ᱛᱟᱭᱱᱚᱢ ᱟᱠᱟᱱ᱾ ᱵᱟᱹᱫᱽ ᱵᱟᱹᱭᱦᱟᱹᱲ ᱜᱚᱰᱟ ᱢᱮᱱᱟᱜ, ᱡᱚᱢ ᱧᱩ ᱦᱚᱡᱚᱢ ᱵᱟᱵᱚ ᱠᱩᱞᱟᱹ, ᱫᱤᱠᱩ ᱯᱩᱥᱤᱭᱟᱜ ᱡᱟᱭᱜᱟ ᱵᱟᱹᱱᱩᱜ, ᱟᱵᱚ ᱥᱟᱶ ᱠᱚ ᱛᱩᱞᱟᱹ᱾ ᱮᱵᱷᱮᱱ ᱢᱮ ᱟᱹᱫᱤᱵᱟᱹᱥᱤ ᱜᱟᱸᱰᱚᱱ ᱢᱮ, ᱥᱳᱱᱟ ᱫᱤᱥᱚᱢ ᱛᱟᱢ ᱵᱟᱧᱪᱟᱣ ᱢᱮ᱾ ᱯᱷᱨᱮᱱᱰᱥ, ᱱᱩᱭ ᱥᱩᱥᱤᱞ ᱢᱩᱨᱢᱩ ᱫᱚ ᱯᱟᱹᱠᱩᱲ ᱡᱮᱞᱟ ᱨᱮᱱ ᱠᱟᱱᱟᱭ᱾ ᱨᱟᱡᱽ ᱫᱚ ᱡᱷᱟᱲᱠᱷᱚᱸᱰ ᱦᱩᱭᱩᱜ ᱠᱟᱱᱟ, ᱟᱨ ᱵᱞᱚᱠ ᱫᱚ ᱦᱤᱨᱚᱱᱯᱩᱨ, ᱟᱨ ᱟᱹᱛᱩ ᱫᱚ ᱵᱟᱨᱢᱟᱥᱤᱭᱟ ᱦᱩᱭᱩᱜ ᱠᱟᱱ ᱛᱟᱭᱟ᱾ ᱟᱫᱚ ᱯᱷᱨᱮᱱᱰᱥ, ᱟᱨ ᱱᱤᱛᱚᱜ ᱯᱮ ᱵᱩᱡᱷᱟᱹᱣ ᱠᱮᱫᱟ ᱥᱩᱥᱤᱞ ᱢᱩᱨᱢᱩ ᱫᱚ ᱚᱠᱚᱭ ᱠᱟᱱᱟᱭ ᱢᱮᱱᱛᱮ ᱟᱨ ᱩᱱᱤᱭᱟᱜ ᱟᱹᱛᱩ ᱫᱤᱥᱚᱢ ᱚᱠᱟᱨᱮ ᱠᱟᱱᱟ᱾ ᱛᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ ᱟᱨ ᱞᱟᱛᱟᱨ ᱨᱮ ᱠᱚᱢᱮᱱᱴ ᱯᱮ᱾ ᱟᱨ ᱱᱚᱣᱟ AK ᱠᱤᱥᱠᱩ ᱵᱞᱚᱜᱥ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱯᱮ᱾ ᱟᱨ ᱥᱩᱨ ᱨᱮ ᱢᱮᱱᱟᱜ ᱵᱮᱞ ᱟᱭᱠᱚᱱ ᱦᱚᱸ ᱫᱟᱵᱟᱣ ᱯᱮ, ᱡᱮᱢᱚᱱ ᱱᱚᱝᱠᱟ ᱜᱮ ᱱᱟᱣᱟ ᱱᱟᱣᱟ ᱵᱷᱤᱰᱤᱭᱳ ᱡᱚᱛᱚ ᱠᱷᱚᱱ ᱞᱟᱦᱟ ᱨᱮ ᱟᱯᱮ ᱯᱮ ᱧᱟᱢ᱾ ᱟᱨ ᱞᱟᱛᱟᱨ ᱨᱮ ᱠᱟᱹᱴᱤᱡ ᱢᱟᱪᱷᱟ ᱠᱚᱢᱮᱱᱴ ᱯᱮ, ᱟᱯᱮᱭᱟᱜ ᱡᱟᱦᱟᱱᱟᱜ ᱥᱟᱣᱟᱞ ᱢᱮᱱᱟᱜ ᱠᱷᱟᱡ᱾ ᱛᱚ ᱯᱷᱨᱮᱱᱰ, ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ᱾ ᱢᱟ ᱥᱟᱱᱟᱢ ᱠᱚ ᱡᱚᱦᱟᱨ᱾